ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱯᱨᱟᱦᱟᱨ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ, ᱡᱮᱛᱞᱮᱜ ᱠᱮᱪᱮᱫ ᱟᱲᱟᱝ ᱫᱚ ᱪᱮᱫ ᱵᱚᱱ ᱢᱮᱛᱟᱜ ᱠᱟᱱᱟ? ᱱᱚᱣᱟ ᱠᱚ ᱠᱩᱠᱞᱤ ᱨᱮᱱᱟᱜ ᱛᱮᱞᱟ ᱜᱮ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ᱾ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱠᱩᱠᱞᱤ, ᱯᱨᱟᱦᱟᱨ ᱠᱮᱪᱮᱫ ᱟᱲᱟᱝ ᱫᱚ ᱪᱮᱫ ᱵᱚᱱ ᱢᱮᱛᱟᱜ ᱠᱟᱱᱟ? ᱛᱮᱞᱟ, ᱡᱟᱦᱟᱸ ᱚᱞ ᱨᱚᱲ ᱨᱮᱭᱟᱜ ᱦᱚᱭ ᱞᱟᱹᱱᱰᱨᱤ ᱠᱷᱚᱱ ᱥᱚᱡᱷᱮ ᱢᱚᱪᱟ ᱦᱚᱨᱛᱮ ᱯᱷᱚᱴᱮᱞ ᱩᱰᱩᱠᱚᱜ, ᱚᱱᱟᱜᱮ ᱯᱨᱟᱦᱟᱨ ᱠᱮᱪᱮᱫ ᱟᱲᱟᱝ ᱵᱚ ᱢᱮᱛᱟᱜ ᱠᱟᱱᱟ᱾ ᱡᱮᱞᱮᱠᱟ, ᱚᱛ, ᱟᱜ, ᱤᱥ, ᱩᱪ, ᱮᱯ, ᱩᱸᱴ᱾ ᱠᱩᱠᱞᱤ, ᱛᱟᱹᱯᱩᱜ ᱠᱮᱪᱮᱫ ᱟᱲᱟᱝ ᱫᱚ ᱪᱮᱫ ᱵᱚ ᱢᱮᱛᱟᱜ ᱠᱟᱱᱟ? ᱛᱮᱞᱟ, ᱡᱟᱦᱟᱸ ᱚᱞ ᱨᱚᱲ ᱨᱮᱭᱟᱜ ᱦᱚᱭ ᱞᱟᱹᱱᱰᱨᱤ ᱠᱷᱚᱱ ᱢᱚᱪᱟ ᱨᱮ ᱦᱮᱡ ᱠᱟᱛᱮ ᱜᱩᱨᱞᱟᱹᱜᱼᱟ ᱥᱮ ᱛᱟᱹᱯᱩᱜᱚᱜ ᱠᱟᱱᱟ, ᱢᱮᱱᱫᱚ ᱵᱟᱝ ᱯᱩᱥᱴᱟᱹᱜ ᱠᱟᱱᱟ, ᱚᱱᱟᱜᱮ ᱛᱟᱹᱯᱩᱜ ᱠᱮᱪᱮᱫ ᱟᱲᱟᱝ ᱫᱚᱵᱚ ᱢᱮᱛᱟᱜ ᱠᱟᱱᱟ᱾ ᱡᱮᱞᱮᱠᱟ, ᱚᱜ, ᱟᱡ, ᱤᱦ, ᱩᱫ, ᱮᱰ, ᱚᱵ᱾ ᱱᱚᱣᱟ ᱨᱮ ᱤᱦ ᱟᱨ ᱮᱰ ᱫᱚ ᱛᱟᱹᱯᱩᱜ ᱠᱮᱪᱮᱫ ᱟᱲᱟᱝ ᱨᱮ ᱞᱮᱠᱷᱟᱜ ᱠᱟᱱ ᱨᱮᱦᱚᱸ ᱠᱮᱪᱮᱫ ᱟᱲᱟᱝ ᱞᱮᱠᱟ ᱜᱮ ᱯᱟᱨᱦᱟᱲᱚᱜ ᱠᱟᱱᱟ᱾ ᱚᱱᱟ ᱤᱭᱟᱹᱛᱮ ᱤᱦ ᱟᱨ ᱮᱰ ᱨᱮᱫᱚ ᱚᱦᱚᱜ ᱵᱮᱵᱚᱦᱟᱨ ᱵᱟᱝ ᱦᱩᱭᱩᱜᱼᱟ᱾ ᱠᱩᱠᱞᱤ, ᱨᱟᱲᱟᱝ ᱠᱮᱪᱮᱫ ᱟᱲᱟᱝ ᱫᱚ ᱪᱮᱫ ᱵᱚᱱ ᱢᱮᱛᱟᱜ ᱠᱟᱱᱟ? ᱛᱮᱞᱟ, ᱡᱟᱦᱟᱸ ᱚᱞ ᱨᱚᱲ ᱨᱮᱭᱟᱜ ᱦᱚᱭ ᱞᱟᱹᱱᱰᱨᱤ ᱠᱷᱚᱱ ᱢᱚᱪᱟ ᱨᱮ ᱦᱮᱡ ᱠᱟᱛᱮ ᱢᱩ ᱥᱮᱫ ᱠᱷᱚᱱ ᱟᱲᱟᱝᱚᱜᱼᱟ, ᱚᱱᱟᱜᱮ ᱨᱟᱲᱟᱝ ᱠᱮᱪᱮᱫ ᱟᱲᱟᱝ ᱫᱚᱵᱚ ᱢᱮᱛᱟᱜ ᱠᱟᱱᱟ᱾ ᱡᱮᱞᱮᱠᱟ, ᱚᱝ, ᱟᱢ, ᱤᱧ, ᱩᱬ, ᱮᱱ, ᱚᱣ᱾ ᱠᱩᱠᱞᱤ, ᱡᱮᱛᱞᱮᱜ ᱠᱮᱪᱮᱫ ᱟᱲᱟᱝ ᱫᱚ ᱪᱮᱫ ᱵᱚ ᱢᱮᱛᱟᱜ ᱠᱟᱱᱟ? ᱛᱮᱞᱟ, ᱡᱟᱦᱟᱸ ᱚᱞ ᱨᱚᱲ ᱨᱮᱭᱟᱜ ᱦᱚᱭ ᱞᱟᱹᱱᱰᱨᱤ ᱠᱷᱚᱱ ᱢᱚᱪᱟ ᱨᱮ ᱦᱮᱡ ᱠᱟᱛᱮ ᱴᱷᱟᱹᱨᱤ ᱢᱟᱪᱷᱟ ᱥᱚᱡᱷᱮ ᱩᱰᱩᱠᱚᱜ ᱥᱮ ᱮᱠᱮᱱ ᱥᱟᱵᱟᱫ ᱨᱮᱭᱟᱜ ᱢᱩᱪᱟᱹᱫ ᱨᱮᱜᱮ ᱥᱮᱸᱜᱮᱫ ᱥᱮ ᱡᱟᱯᱟᱜᱚᱜᱼᱟ, ᱚᱱᱟᱜᱮ ᱡᱮᱛᱞᱮᱜ ᱠᱮᱪᱮᱫ ᱟᱲᱟᱝ ᱫᱚᱵᱚ ᱢᱮᱛᱟᱜ ᱠᱟᱱᱟ, ᱡᱮᱞᱮᱠᱟ ᱚᱞ, ᱟᱣ, ᱤᱨ, ᱩᱭ, ᱮᱲ, ᱳᱦ᱾ ᱩᱬ, ᱱᱚᱣᱟ ᱨᱮᱭᱟᱜ ᱵᱮᱵᱚᱦᱟᱨ ᱫᱚ ᱟᱹᱲᱟᱹ ᱨᱮᱭᱟᱜ ᱟᱲᱟᱝ ᱞᱟᱹᱰᱨᱤ ᱨᱮ ᱡᱟᱱᱟᱢ ᱠᱟᱛᱮ ᱟᱞᱟᱝ ᱛᱮ ᱛᱟᱹᱨᱩ ᱨᱮ ᱫᱟᱞ ᱠᱟᱛᱮ ᱢᱩ ᱛᱮ ᱛᱟᱨᱠᱚ ᱚᱪᱚ ᱠᱟᱛᱮ ᱢᱚᱪᱟ ᱥᱮᱫ ᱛᱮ ᱯᱷᱩᱨᱜᱟᱹᱞ ᱥᱟᱺᱦᱤᱡ ᱩᱰᱩᱠᱚᱜ ᱠᱟᱱ ᱩᱱ ᱨᱮᱜᱮ ᱩᱬ ᱨᱮᱭᱟᱜ ᱵᱮᱵᱚᱦᱟᱨ ᱫᱚ ᱦᱩᱭᱩᱜ ᱠᱟᱱᱟ᱾ ᱡᱮᱞᱮᱠᱟ ᱪᱮᱬᱮ, ᱢᱚᱬᱮ, ᱡᱷᱚᱬᱮ, ᱱᱟᱹᱲᱤ ᱮᱢᱟᱱ ᱠᱚ᱾ ᱮᱲ, ᱱᱚᱣᱟ ᱨᱮᱭᱟᱜ ᱟᱲᱟᱝ ᱫᱚ ᱞᱟᱹᱰᱨᱤ ᱨᱮ ᱡᱟᱱᱟᱢ ᱠᱟᱛᱮ ᱥᱚᱡᱷᱮ ᱞᱟᱹᱰᱨᱤ ᱠᱷᱚᱱ ᱯᱷᱩᱨᱜᱟᱹᱞ ᱥᱟᱺᱦᱤᱡ ᱢᱚᱪᱟ ᱠᱷᱚᱱ ᱯᱷᱚᱴᱮᱞ ᱩᱰᱩᱠᱚᱜ ᱠᱟᱱ ᱩᱱ ᱨᱮᱜᱮ ᱮᱲ ᱨᱮᱭᱟᱜ ᱵᱮᱵᱚᱦᱟᱨ ᱫᱚ ᱦᱩᱭᱩᱜ ᱠᱟᱱᱟ᱾ ᱡᱮᱞᱮᱠᱟ ᱮᱲᱮ, ᱦᱮᱲᱮ, ᱢᱮᱲᱮ, ᱨᱚᱲ ᱮᱢᱟᱱ ᱠᱚ᱾